ᱵᱚᱭᱦᱟ, ᱥᱟᱱᱟᱢ ᱠᱷᱚᱱᱟᱜ ᱢᱟᱲᱟᱝ ᱛᱮ ᱢᱟᱨᱟᱝ ᱠᱚᱫᱚ ᱥᱤᱵᱤᱞ ᱡᱚᱦᱟᱨ ᱟᱨ ᱦᱩᱰᱤᱧ ᱠᱚᱫᱚ ᱫᱩᱞᱟᱹᱲ ᱥᱩᱢᱤᱧ ᱪᱟᱞ ᱟᱵᱚᱱ ᱠᱟᱱᱟ᱾ ᱛᱮᱦᱮᱧ ᱫᱚ ᱟᱫᱚ ᱦᱩᱰᱤᱧ ᱢᱟᱪᱷᱟ ᱢᱤᱫ ᱱᱟᱣᱟ ᱵᱷᱤᱰᱤᱭᱳ ᱟᱹᱜᱩ ᱠᱟᱛᱮᱧ ᱥᱮᱴᱮᱨ ᱟᱠᱟᱱ ᱛᱟᱵᱚᱱᱟ᱾ ᱚᱱᱟ ᱨᱮᱱᱟᱜ ᱧᱩᱛᱩᱢ ᱫᱚ ᱦᱩᱭᱩᱜ ᱠᱟᱱᱟ ᱠᱩᱝᱠᱟᱹᱞ ᱴᱩᱠᱩᱡ ᱫᱚ ᱛᱟᱯᱟᱠᱤᱡ ᱜᱮᱭᱟ᱾ ᱤᱧ ᱡᱚᱠᱷᱚᱱ ᱜᱮᱧ ᱜᱮᱭᱟᱱᱢᱟᱱ ᱟᱠᱟᱱᱟ, ᱩᱱ ᱠᱷᱚᱱ ᱜᱮ ᱱᱚᱣᱟ ᱠᱩᱝᱠᱟᱹᱞ ᱴᱩᱠᱩᱡ ᱛᱟᱯᱟᱠᱤᱡ ᱠᱟᱛᱷᱟ ᱫᱚᱧ ᱟᱸᱡᱚᱢ ᱟᱹᱜᱩ ᱟᱠᱟᱫ ᱜᱮᱭᱟ᱾ ᱟᱫᱚ ᱤᱧ ᱫᱩᱧ ᱪᱤᱱᱛᱟᱹ ᱵᱟᱲᱟᱭᱟ ᱡᱮ ᱱᱚᱝᱠᱟᱱ ᱠᱟᱛᱷᱟ ᱫᱚ ᱪᱤᱠᱟᱹᱛᱮ, ᱪᱮᱫ ᱢᱚᱱᱮ ᱠᱟᱛᱮ ᱦᱚᱲ ᱫᱚ ᱟᱠᱚᱣᱟᱜ ᱚᱱᱛᱚᱨ ᱢᱚᱱᱮ ᱠᱷᱚᱱ ᱦᱟᱹᱛᱲᱟᱹᱣ ᱛᱩᱫ ᱠᱟᱛᱮ ᱠᱚ ᱞᱟᱹᱭ ᱦᱚᱴᱚ ᱟᱠᱟᱫᱟ᱾ ᱤᱠᱷᱟᱹᱱ ᱟᱵᱚ ᱫᱚ ᱥᱟᱱᱟᱢ ᱠᱚᱜᱮ ᱟᱵᱚᱣᱟᱜ ᱴᱚᱴᱷᱟ ᱠᱚᱨᱮ ᱫᱚ ᱥᱩᱨ ᱥᱩᱯᱩᱨ ᱟᱛᱳ ᱠᱚᱨᱮ ᱠᱩᱝᱠᱟᱹᱞ ᱫᱚᱵᱚᱱ ᱧᱮᱞ ᱟᱠᱟᱫ ᱠᱚᱜᱮᱭᱟ ᱯᱟᱞᱮᱱ᱾ ᱩᱱᱠᱩ ᱫᱚ ᱚᱛ ᱨᱮᱱᱟᱜ ᱦᱟᱥᱟ ᱛᱮᱜᱮ ᱴᱩᱠᱩᱡ, ᱪᱮᱞᱟᱝ, ᱴᱷᱤᱞᱤ, ᱦᱟᱸᱰᱷᱟ, ᱫᱷᱩᱱᱟᱹᱪᱩᱨ, ᱯᱤᱴᱷᱟᱹ ᱤᱥᱤᱱ ᱥᱚᱨᱟ, ᱫᱮᱣᱦᱮ ᱵᱟᱹᱛᱤ ᱟᱨ ᱦᱟᱥᱟ ᱨᱮᱱ ᱦᱟᱹᱛᱤ ᱥᱟᱫᱚᱢ ᱦᱚᱸᱠᱚ ᱵᱮᱱᱟᱣ ᱠᱚᱜᱮᱭᱟ᱾ ᱟᱵᱚ ᱦᱚᱸ ᱚᱱᱟ ᱥᱟᱢᱟᱱ ᱠᱚᱫᱚ ᱟᱵᱚᱣᱟᱜ ᱚᱲᱟᱜ ᱥᱚᱝᱥᱟᱨ ᱠᱟᱹᱢᱤ ᱠᱚᱨᱮ ᱵᱚᱱ ᱞᱟᱜᱟᱣ ᱞᱚᱲᱟᱣᱟᱜ ᱜᱮᱭᱟ᱾ ᱟᱫᱚ ᱤᱧ ᱟᱨᱦᱚᱸ ᱟᱵᱚ ᱫᱚ ᱚᱱᱟ ᱠᱩᱝᱠᱟᱹᱞ ᱴᱩᱠᱩᱡ ᱛᱟᱯᱟᱠᱤᱡ ᱥᱮᱫ ᱜᱤᱧ ᱨᱩᱣᱟᱹᱲ ᱤᱫᱤ ᱠᱮᱫ ᱞᱮᱵᱚᱱ ᱜᱮ᱾ ᱚᱠᱥᱚᱨ ᱤᱧ ᱫᱚ ᱟᱞᱮ ᱟᱛᱳ ᱥᱩᱨ ᱠᱮᱸᱫᱟᱯᱟᱲᱟ ᱨᱮᱱ ᱠᱩᱝᱠᱟᱹᱞ ᱫᱚᱧ ᱧᱮᱞ ᱟᱠᱟᱫ ᱠᱚᱜᱮᱭᱟ ᱡᱮ ᱟᱞᱮ ᱟᱛᱳ ᱛᱮ ᱴᱩᱠᱩᱡ ᱪᱮᱞᱟᱝ ᱟᱠᱷᱨᱤᱧ ᱫᱚᱠᱚ ᱟᱹᱜᱩᱭ ᱜᱮᱭᱟ᱾ ᱩᱱ ᱚᱠᱛᱚ ᱨᱮ ᱩᱱᱠᱩ ᱠᱩᱝᱠᱟᱹᱞ ᱫᱚ ᱟᱠᱚᱣᱟᱜ ᱥᱤᱠᱩᱣᱟᱹᱨ ᱢᱟᱲᱟᱝ ᱛᱮ ᱵᱟᱱᱟᱨ ᱫᱷᱟᱨᱮ ᱛᱚᱞ ᱡᱷᱟᱢᱯᱟ ᱠᱟᱛᱮ ᱟᱠᱷᱨᱤᱧ ᱠᱚ ᱟᱹᱜᱩᱭᱟ᱾ ᱟᱫᱚ ᱟᱛᱳ ᱨᱮᱱ ᱛᱤᱨᱞᱟᱹ ᱦᱚᱯᱚᱱ ᱠᱚ ᱟᱠᱚ ᱡᱮ ᱡᱟᱦᱟᱨ ᱚᱲᱟᱜ ᱞᱟᱹᱜᱤᱫ ᱛᱮ ᱞᱟᱹᱠᱛᱤ ᱞᱮᱠᱟ ᱛᱮᱠᱚ ᱠᱤᱨᱤᱧ ᱵᱟᱲᱟᱭ ᱜᱮᱭᱟ᱾ ᱟᱫᱚ ᱡᱚᱠᱷᱚᱱ ᱩᱱᱠᱩ ᱠᱩᱝᱠᱟᱹᱞ ᱴᱩᱠᱩᱡ ᱴᱚᱠᱟᱜ ᱛᱚᱞ ᱡᱷᱚᱢᱯᱟ ᱠᱟᱛᱮ ᱠᱚ ᱟᱹᱜᱩᱭᱟ, ᱩᱱ ᱚᱠᱛᱚ ᱚᱱᱟ ᱫᱚ ᱛᱟᱯᱟᱠᱤᱡ ᱠᱟᱛᱮ ᱴᱷᱟᱲᱟᱝ ᱴᱷᱩᱲᱩᱝ ᱥᱟᱰᱮ ᱟᱸᱡᱚᱢᱚᱜ ᱜᱮᱭᱟ᱾ ᱟᱫᱚ ᱤᱧ ᱫᱚ ᱢᱤᱫ ᱜᱟᱹᱦᱤᱨ ᱪᱤᱱᱛᱟᱹ ᱨᱮ ᱢᱚᱱᱮᱨᱮ ᱵᱚᱞᱚ ᱟᱹᱫᱤᱧᱟ ᱡᱮ ᱟᱵᱚ ᱦᱚᱸ ᱟᱵᱚᱣᱟᱜ ᱥᱚᱝᱥᱟᱨ ᱡᱤᱭᱚᱱ ᱨᱮ ᱚᱱᱠᱟᱜᱮ ᱵᱟᱯᱞᱟ ᱛᱟᱭᱚᱢ ᱫᱚ ᱡᱚᱯᱲᱟᱣ ᱨᱮᱵᱚᱱ ᱛᱟᱦᱮᱱᱟ᱾ ᱟᱫᱚ ᱥᱚᱝᱥᱟᱨ ᱡᱤᱭᱚᱱ ᱨᱮ ᱵᱚᱞᱚᱱ ᱛᱟᱭᱚᱢ ᱫᱚ ᱟᱵᱚ ᱦᱚᱸ ᱟᱵᱚᱣᱟᱜ ᱡᱤᱭᱚᱱ ᱡᱚᱯᱲᱟᱣ ᱠᱟᱹᱢᱤ ᱥᱟᱞᱟᱜ ᱛᱮ ᱠᱟᱹᱢᱤ ᱠᱟᱹᱥᱞᱤ ᱛᱟᱞᱟ ᱛᱮᱜᱮ ᱡᱤᱭᱚᱱ ᱫᱚᱵᱚᱱ ᱵᱤᱛᱟᱹᱣ ᱤᱫᱤ, ᱯᱟᱨᱚᱢ ᱤᱫᱤ ᱛᱟᱵᱚᱱᱟ᱾ ᱟᱨ ᱟᱵᱚᱣᱟᱜ ᱥᱚᱝᱥᱟᱨ ᱨᱮᱱᱟᱜ ᱠᱟᱹᱢᱤ ᱠᱚᱫᱚ ᱞᱮᱛᱟᱲ ᱜᱮ ᱛᱚᱸᱜᱮ ᱟᱠᱟ ᱛᱟᱦᱮᱱ ᱛᱟᱵᱚᱱᱟ᱾ ᱟᱫᱚ ᱚᱱᱟ ᱠᱟᱹᱢᱤ ᱠᱚ ᱢᱩᱫᱽᱨᱮ ᱚᱠᱟ ᱠᱟᱹᱢᱤ ᱠᱚᱪᱚ ᱵᱟᱝ ᱥᱤᱜᱤᱞ ᱜᱟᱱ ᱜᱚᱫᱚᱜ ᱜᱮ ᱛᱟᱵᱚᱱᱟ᱾ ᱟᱫᱚ ᱚᱱᱟ ᱠᱟᱹᱢᱤ ᱛᱟᱭᱚᱢ ᱨᱮᱫᱚ ᱟᱵᱚ ᱦᱟᱲᱟᱢ ᱵᱩᱰᱷᱤ ᱟᱨ ᱵᱟᱝᱠᱷᱟᱱ ᱥᱤ ᱯᱩᱨᱩᱥ ᱛᱟᱞᱟ ᱨᱮᱦᱚᱸ ᱮᱯᱮᱨ ᱦᱮᱸᱰᱮᱡ ᱥᱮ ᱴᱷᱩᱱᱟᱹ ᱴᱷᱩᱱᱤ ᱦᱚᱸ ᱦᱩᱭ ᱜᱚᱫᱚᱜ ᱜᱮ ᱛᱟᱵᱚᱱᱟ᱾ ᱟᱫᱚ ᱟᱵᱚ ᱛᱟᱞᱟ ᱠᱷᱚᱱ ᱜᱮ ᱥᱚᱝᱥᱟᱨ ᱨᱮ ᱦᱮᱨᱮᱞ ᱵᱟᱝᱠᱷᱟᱱ ᱢᱟᱹᱭᱡᱩ ᱜᱮᱵᱚᱱ ᱢᱮᱱ ᱜᱚᱫᱟ, ᱦᱟᱱᱟ ᱵᱟᱢ ᱠᱟᱹᱢᱤ ᱞᱮᱫᱟ, ᱱᱟᱣᱟ ᱵᱟᱢ ᱠᱟᱹᱢᱤ ᱞᱮᱫᱟ, ᱱᱤᱛ ᱦᱚᱸᱢ ᱫᱩᱲᱩᱵ ᱜᱮᱸᱰᱷᱮᱨ ᱟᱠᱟᱱ ᱜᱮᱭᱟ᱾ ᱱᱚᱝᱠᱟ ᱮᱯᱮᱨ ᱦᱮᱸᱰᱮᱡ ᱫᱚ ᱛᱟᱦᱮᱱ ᱜᱮ ᱛᱟᱵᱚᱱᱟ᱾ ᱥᱚᱝᱥᱟᱨ ᱨᱮ ᱢᱤᱫ ᱛᱮ ᱛᱟᱦᱮᱸ ᱠᱟᱛᱮ ᱜᱮ ᱟᱵᱚ ᱛᱟᱞᱟᱨᱮ ᱠᱟᱛᱷᱟ ᱛᱟᱞᱟ ᱨᱮᱱᱟᱜ ᱛᱟᱯᱟᱠᱤᱡ ᱦᱚᱸ ᱛᱟᱦᱮᱱ ᱜᱮ ᱛᱟᱵᱚᱱᱟ᱾ ᱚᱱᱟᱜᱮ ᱟᱵᱚ ᱟᱛᱳ ᱫᱤᱥᱚᱢ ᱠᱚᱨᱮ ᱫᱚ ᱚᱲᱟᱜ ᱥᱚᱝᱥᱟᱨ ᱨᱮᱦᱚᱸ ᱚᱱᱟ ᱮᱯᱮᱨ ᱦᱮᱸᱰᱮᱡ ᱠᱟᱛᱷᱟ ᱦᱚᱸ ᱠᱩᱝᱠᱟᱹᱞ ᱴᱩᱠᱩᱡ ᱥᱟᱞᱟᱜ ᱛᱮ ᱛᱩᱞᱟᱹ ᱡᱚᱠᱷᱟ ᱠᱟᱛᱮ ᱠᱚ ᱞᱟᱹᱭ ᱫᱚᱦᱚ ᱦᱚᱴᱚ ᱟᱠᱟᱫᱟ᱾ ᱤᱧ ᱦᱚᱸ ᱚᱱᱟ ᱠᱩᱝᱠᱟᱹᱞ ᱴᱩᱠᱩᱡ ᱛᱟᱯᱟᱠᱤᱡ ᱟᱨ ᱥᱟᱰᱮ ᱦᱚᱸᱧ ᱟᱸᱡᱚᱢ ᱵᱟᱲᱟ ᱟᱠᱟᱫ ᱜᱮᱭᱟ, ᱛᱚᱵᱮ ᱛᱟᱯᱟᱠᱤᱡ ᱠᱟᱛᱮ ᱨᱟᱹᱯᱩᱫᱚᱜ ᱫᱚ ᱵᱟᱹᱧ ᱧᱮᱞ ᱵᱟᱲᱟ ᱟᱠᱟᱫᱟ᱾ ᱟᱫᱚ ᱵᱚᱭᱦᱟ, ᱤᱧ ᱫᱚ ᱱᱚᱣᱟ ᱜᱤᱧ ᱢᱮᱛᱟᱵᱚᱱᱟ ᱡᱮ ᱠᱩᱝᱠᱟᱹᱞ ᱴᱩᱠᱩᱡ ᱛᱟᱯᱟᱠᱤᱡ ᱞᱮᱠᱟ ᱟᱵᱚ ᱦᱚᱸ ᱚᱲᱟᱜ ᱥᱚᱝᱥᱟᱨ ᱠᱚᱨᱮ ᱨᱮᱜᱮᱲ ᱡᱷᱚᱜᱚᱲ ᱦᱩᱭ ᱜᱚᱫᱚᱜ ᱨᱮᱦᱚᱸ, ᱟᱫᱚ ᱚᱱᱟ ᱫᱚ ᱟᱵᱚ ᱟᱵᱚ ᱛᱮᱜᱮ ᱵᱚ ᱨᱚᱯᱚᱲ ᱢᱤᱫ ᱛᱟᱵᱚᱱ ᱢᱟ᱾ ᱦᱟᱯᱟ ᱞᱟᱹᱴᱷᱤᱭᱟᱛᱮ ᱫᱟᱞ ᱫᱟᱯᱟᱞ ᱫᱷᱟᱹᱵᱤᱡ ᱫᱚ ᱟᱞᱚ ᱦᱩᱭ ᱜᱚᱫᱚᱜ ᱢᱟ᱾ ᱠᱩᱝᱠᱟᱹᱞ ᱴᱩᱠᱩᱡ ᱦᱚᱸ ᱦᱤᱥᱟᱹᱵ ᱨᱮᱱᱟᱜ ᱜᱮ ᱛᱟᱹᱠᱤᱡᱚᱜ ᱛᱮ ᱚᱱᱟ ᱫᱚ ᱵᱟᱝ ᱨᱟᱹᱯᱩᱫᱚᱜᱼᱟ᱾ ᱟᱵᱚ ᱦᱚᱸ ᱟᱵᱚ ᱛᱟᱞᱟᱨᱮ ᱡᱟᱦᱟᱸ ᱛᱤᱱᱟᱹᱜ ᱨᱟᱹᱜᱤ ᱦᱩᱭ ᱜᱚᱫᱚᱜ ᱨᱮᱦᱚᱸ, ᱨᱟᱹᱜᱤ ᱪᱟᱲᱛᱮ ᱫᱟᱞ ᱫᱟᱯᱟᱞ ᱫᱚ ᱟᱞᱚ ᱦᱩᱭᱩᱜ ᱢᱟ᱾ ᱪᱮᱫᱟᱜ ᱥᱮ ᱨᱟᱹᱜᱤ ᱪᱟᱲᱛᱮ ᱫᱟᱞ ᱫᱟᱯᱟᱞ ᱛᱮᱫᱚ ᱛᱤ ᱡᱟᱸᱜᱟ ᱦᱚᱸ ᱨᱟᱹᱯᱩᱫ ᱫᱟᱲᱮᱭᱟᱜᱼᱟ᱾ ᱚᱱᱟ ᱨᱮᱫᱚ ᱛᱟᱭᱚᱢ ᱛᱮᱫᱚ ᱟᱵᱚ ᱜᱮ ᱟᱨᱚ ᱜᱚᱨᱪᱷᱟ ᱮᱢᱚᱜ ᱦᱩᱭᱩᱜ ᱛᱟᱵᱚᱱᱟ᱾ ᱛᱚ ᱤᱧ ᱫᱚ ᱟᱵᱚ ᱛᱟᱞᱟ ᱨᱮᱫᱚ ᱱᱚᱣᱟ ᱜᱤᱧ ᱞᱟᱹᱭ ᱟᱵᱚᱱ ᱠᱟᱱᱟ ᱡᱮ ᱦᱟᱲᱟᱢ ᱵᱩᱰᱷᱤ ᱥᱮ ᱥᱟᱢᱤ ᱥᱛᱨᱤ ᱛᱟᱯᱟᱢ ᱠᱷᱟᱹᱯᱟᱹᱨᱤ ᱨᱮᱫᱚ ᱜᱟᱱᱟᱰᱤ ᱫᱚ ᱟᱞᱚᱵᱚᱱ ᱯᱟᱨᱚᱢ ᱢᱟ᱾ ᱟᱵᱚ ᱟᱵᱚ ᱛᱮᱜᱮ ᱚᱱᱟ ᱫᱚᱵᱚᱱ ᱨᱚᱯᱚᱲ ᱢᱤᱫ ᱛᱟᱵᱚᱱ ᱢᱟ᱾ ᱢᱟ ᱮᱱᱠᱷᱟᱱ ᱫᱚᱦᱲᱟ ᱛᱮ ᱢᱟᱨᱟᱝ ᱠᱚᱫᱚ ᱜᱚᱰ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢ ᱤᱧ ᱪᱟᱞ ᱟᱵᱚᱱ ᱠᱟᱱᱟ᱾ ᱢᱟ ᱥᱟᱱᱟᱢ ᱠᱚᱜᱮ ᱠᱩᱥᱤ ᱟᱨ ᱨᱟᱹᱥᱠᱟᱹ ᱨᱮᱵᱚᱱ ᱛᱟᱦᱮᱸ ᱠᱚᱜ ᱢᱟ᱾ ᱟᱨ ᱱᱚᱣᱟ ᱛᱷᱩᱛᱤ ᱡᱩᱫᱤ ᱯᱮ ᱠᱩᱥᱤᱭᱟᱛᱤᱧ ᱠᱟᱱ ᱠᱷᱟᱱ ᱫᱚ ᱞᱟᱭᱤᱠ ᱟᱨ ᱥᱮᱭᱟᱨ ᱟᱨ ᱥᱟᱵᱥᱠᱨᱟᱭᱤᱵ ᱠᱟᱹᱛᱤᱧ ᱯᱮ᱾ ᱢᱟ ᱮᱱᱠᱷᱟᱱ ᱥᱟᱱᱟᱢ ᱜᱮ ᱨᱟᱹᱥᱠᱟᱹ ᱟᱨ ᱠᱩᱥᱤ ᱨᱮᱵᱚᱱ ᱛᱟᱦᱮᱸ ᱠᱚᱜ ᱢᱟ᱾